ᱵᱟᱯᱞᱟ ᱫᱚ ᱪᱮᱫ ᱠᱟᱱᱟ? ᱵᱟᱯᱞᱟ ᱫᱚ ᱵᱟᱨᱭᱟ ᱢᱚᱱᱮ ᱥᱮ ᱦᱨᱤᱫᱚᱭ ᱨᱮᱭᱟᱜ ᱢᱤᱞᱚᱱ ᱠᱟᱱᱟ᱾ ᱵᱟᱨᱭᱟ ᱢᱚᱱᱮ ᱢᱮᱥᱟ ᱠᱟᱛᱮ, ᱛᱤ ᱛᱤ ᱥᱟᱯᱟᱵ ᱠᱟᱛᱮ, ᱥᱟᱨᱟ ᱡᱤᱭᱚᱱ ᱢᱤᱫ ᱛᱮ ᱛᱟᱲᱟᱢ ᱨᱮᱭᱟᱜ ᱢᱤᱫ ᱡᱤᱞᱤᱧ ᱦᱚᱨ ᱠᱟᱱᱟ᱾ ᱵᱟᱯᱞᱟ ᱫᱚ ᱱᱚᱝᱠᱟ ᱢᱤᱫᱴᱟᱝ ᱛᱚᱯᱚᱞ ᱥᱤᱠᱲᱤ ᱠᱟᱱᱟ, ᱡᱟᱦᱟᱸ ᱠᱚᱲᱟ ᱟᱨ ᱠᱩᱲᱤ ᱛᱚᱞ ᱢᱤᱫ ᱠᱤᱱᱟ᱾ ᱟᱵᱚ ᱥᱟᱱᱛᱟᱲ ᱦᱚᱲ ᱠᱚᱣᱟᱜ ᱵᱟᱯᱞᱟ ᱫᱚ ᱥᱮᱫᱟᱭ ᱧᱚᱜ ᱨᱮᱫᱚ ᱯᱩᱱ ᱟᱱᱟᱜ ᱦᱟᱹᱴᱤᱧ ᱛᱮ ᱦᱟᱹᱴᱤᱧ ᱛᱟᱦᱮᱸ ᱞᱮᱱᱟ᱾ ᱛᱟᱭᱚᱢ ᱛᱟᱭᱚᱢ ᱛᱮ ᱟᱨᱦᱚᱸ ᱯᱮ ᱞᱮᱠᱟᱱᱟᱜ ᱦᱟᱹᱴᱤᱧ ᱠᱚ ᱥᱟᱨᱥᱟᱣ ᱠᱮᱜᱼᱟ᱾ ᱚᱱᱟ ᱠᱚᱫᱚ ᱦᱩᱭᱩᱜ ᱠᱟᱱᱟ ᱜᱷᱟᱹᱨᱫᱤ ᱡᱟᱶᱟᱭ ᱵᱟᱯᱞᱟ, ᱥᱟᱸᱜᱷᱟ ᱵᱟᱯᱞᱟ, ᱠᱤᱨᱤᱧ ᱡᱟᱶᱟᱭ ᱵᱟᱯᱞᱟ, ᱫᱩᱣᱟᱹᱨ ᱵᱟᱯᱞᱟ, ᱴᱩᱝᱠᱤ ᱫᱤᱯᱤᱞ ᱵᱟᱯᱞᱟ, ᱚᱨ ᱤᱛᱩᱫ ᱵᱟᱯᱞᱟ ᱟᱨ ᱠᱚᱸᱰᱮᱞ ᱧᱟᱯᱟᱢ ᱵᱟᱯᱞᱟ᱾ ᱫᱩᱣᱟᱹᱨ ᱵᱟᱯᱞᱟ᱾ ᱡᱮᱱᱟᱨᱮᱞᱤ ᱡᱟᱦᱟᱸ ᱵᱟᱯᱞᱟ ᱠᱚ ᱟᱵᱚ ᱡᱟᱹᱥᱛᱤ ᱠᱟᱭ ᱛᱮᱵᱚᱱ ᱧᱮᱞ ᱧᱟᱢᱟ ᱟᱵᱚᱣᱟᱜ ᱥᱳᱥᱟᱭᱴᱤ ᱨᱮ, ᱚᱱᱟ ᱜᱮ ᱫᱩᱣᱟᱹᱨ ᱵᱟᱯᱞᱟ ᱠᱟᱱᱟ᱾ ᱥᱟᱸᱜᱷᱟ ᱵᱟᱯᱞᱟ᱾ ᱠᱚᱲᱟ ᱠᱩᱲᱤ ᱡᱟᱦᱟᱸᱭ ᱜᱮ ᱞᱟᱦᱟᱛᱮ ᱢᱤᱫ ᱫᱷᱟᱣ ᱵᱟᱯᱞᱟ ᱦᱩᱭ ᱞᱮᱱ ᱛᱟᱹᱠᱤᱱᱟ, ᱚᱱᱠᱟᱱ ᱠᱤᱱ ᱢᱩᱫᱽᱨᱮ ᱡᱩᱨᱤ ᱥᱤᱠᱲᱤ ᱡᱚᱲᱟᱣ ᱢᱤᱫ ᱫᱚᱠᱚ ᱢᱮᱛᱟᱜ ᱠᱟᱱᱟ ᱥᱟᱸᱜᱷᱟ ᱵᱟᱯᱞᱟ᱾ ᱴᱩᱝᱠᱤ ᱫᱤᱯᱤᱞ ᱵᱟᱯᱞᱟ᱾ ᱱᱚᱣᱟ ᱵᱟᱯᱞᱟ ᱨᱮᱫᱚ ᱡᱟᱶᱟᱭ ᱫᱚ ᱵᱟᱹᱦᱩ ᱚᱲᱟᱜ ᱵᱟᱭ ᱪᱟᱞᱟᱜᱼᱟ᱾ ᱠᱷᱟᱹᱞᱤ ᱵᱟᱹᱨᱭᱟᱹᱛ ᱠᱚᱲᱟ ᱠᱚ ᱵᱟᱹᱦᱩ ᱚᱲᱟᱜ ᱥᱮᱱ ᱠᱟᱛᱮ ᱵᱟᱹᱦᱩ ᱠᱚ ᱟᱹᱜᱩᱭᱮᱭᱟ ᱡᱟᱶᱟᱭ ᱚᱲᱟᱜ ᱛᱮ᱾ ᱤᱛᱩᱫ ᱥᱤᱸᱫᱩᱨ ᱠᱟᱹᱢᱤ ᱦᱚᱨᱟ ᱠᱚᱫᱚ ᱡᱟᱶᱟᱭ ᱚᱲᱟᱜ ᱨᱮ ᱦᱩᱭᱩᱜᱼᱟ᱾ ᱱᱚᱣᱟ ᱛᱟᱭᱚᱢ ᱮᱴᱟᱜ ᱠᱟᱹᱢᱤ ᱦᱚᱨᱟ ᱠᱚᱫᱚ ᱫᱩᱣᱟᱹᱨ ᱵᱟᱯᱞᱟ ᱞᱮᱠᱟᱜᱮ ᱥᱤᱜᱤᱞ ᱦᱩᱭᱩᱜᱼᱟ᱾ ᱜᱷᱟᱹᱨᱫᱤ ᱡᱟᱶᱟᱭ ᱵᱟᱯᱞᱟ᱾ ᱱᱚᱣᱟ ᱵᱟᱯᱞᱟ ᱫᱚ ᱴᱷᱤᱠ ᱴᱩᱝᱠᱤ ᱫᱤᱯᱤᱞ ᱵᱟᱯᱞᱟ ᱨᱮᱱᱟᱜ ᱚᱯᱳᱡᱤᱴ ᱥᱮ ᱩᱞᱴᱟᱹ ᱞᱮᱠᱟᱜᱮ᱾ ᱱᱚᱣᱟ ᱵᱟᱯᱞᱟ ᱨᱮᱫᱚ ᱠᱩᱲᱤ ᱚᱲᱟᱜ ᱨᱤᱱ ᱦᱚᱲ ᱠᱚ ᱡᱟᱶᱟᱭ ᱠᱚ ᱪᱤᱭᱟᱹᱭᱮᱭᱟ᱾ ᱠᱩᱥᱤ ᱠᱩᱥᱟᱹᱞ ᱵᱟᱱᱟᱨ ᱯᱟᱦᱴᱟ ᱠᱷᱚᱱ ᱦᱩᱭ ᱞᱮᱱᱠᱷᱟᱱ ᱛᱤᱨᱤ ᱯᱩᱨᱩᱥ ᱞᱮᱠᱟᱛᱮ ᱠᱚ ᱡᱚᱲᱟᱣ ᱠᱟᱠᱤᱱᱟ᱾ ᱴᱩᱝᱠᱤ ᱫᱤᱯᱤᱞ ᱵᱟᱯᱞᱟ ᱨᱮᱫᱚ ᱠᱚᱲᱟ ᱚᱲᱟᱜ ᱨᱤᱱ ᱠᱚ ᱥᱮᱱᱚᱜᱼᱟ, ᱵᱟᱴ ᱱᱚᱣᱟ ᱨᱮᱫᱚ ᱠᱩᱲᱤ ᱚᱲᱟᱜ ᱨᱤᱱ ᱦᱚᱲ ᱡᱟᱶᱟᱭ ᱚᱲᱟᱜ ᱥᱮᱱ ᱠᱟᱛᱮ ᱟᱛᱳ ᱢᱚᱬᱮ ᱦᱚᱲ ᱥᱟᱶ ᱜᱟᱞᱢᱟᱨᱟᱣ ᱜᱚᱴᱟ ᱠᱟᱛᱮ ᱡᱟᱶᱟᱭ ᱠᱚᱲᱟ ᱫᱚ ᱵᱟᱹᱦᱩ ᱚᱲᱟᱜ ᱛᱮᱠᱚ ᱟᱹᱜᱩᱭᱮᱭᱟ᱾ ᱚᱱᱟ ᱛᱟᱭᱚᱢ ᱤᱛᱩᱫ ᱥᱤᱸᱫᱩᱨ ᱠᱟᱹᱢᱤ ᱦᱚᱨᱟ ᱠᱩᱲᱤ ᱚᱲᱟᱜ ᱨᱮᱜᱮ ᱦᱩᱭ ᱥᱟᱹᱨᱤᱜᱼᱟ᱾ ᱠᱚᱸᱰᱮᱞ ᱧᱟᱯᱟᱢ ᱵᱟᱯᱞᱟ᱾ ᱱᱚᱣᱟ ᱵᱟᱯᱞᱟ ᱨᱮᱫᱚ ᱥᱟᱨ ᱥᱟᱹᱜᱩᱱ, ᱪᱤᱭᱟᱹ ᱪᱤᱯᱤᱭᱟᱹ ᱠᱟᱹᱢᱤ ᱠᱚᱫᱚ ᱠᱚᱲᱟ ᱟᱨ ᱠᱩᱲᱤ ᱟᱹᱠᱤᱱ ᱛᱮᱜᱮ ᱠᱤᱱ ᱥᱤᱜᱤᱞᱟ᱾ ᱚᱲᱟᱜ ᱨᱤᱱ ᱜᱟᱹᱞᱤᱢ ᱠᱚᱫᱚ ᱚᱱᱟ ᱞᱟᱹᱜᱤᱫ ᱵᱟᱝ ᱠᱚ ᱞᱟᱜᱟᱜᱼᱟ᱾ ᱟᱹᱠᱤᱱ ᱟᱹᱠᱤᱱ ᱛᱮ ᱧᱟᱯᱟᱢ ᱠᱟᱛᱮ ᱛᱤᱨᱤ ᱯᱩᱨᱩᱥ ᱞᱮᱠᱟᱛᱮ ᱛᱚᱯᱚᱞ ᱢᱤᱫ ᱜᱮ ᱦᱩᱭᱩᱜ ᱠᱟᱱᱟ ᱠᱚᱸᱰᱮᱞ ᱧᱟᱯᱟᱢ ᱵᱟᱯᱞᱟ᱾ ᱠᱤᱨᱤᱧ ᱡᱟᱶᱟᱭ ᱵᱟᱯᱞᱟ᱾ ᱠᱩᱲᱤ ᱡᱩᱫᱤ ᱵᱤᱱ ᱵᱟᱯᱞᱟ ᱛᱮ ᱦᱟᱢᱟᱞ ᱦᱚᱲᱢᱚ, ᱭᱟᱱᱤ ᱠᱤ ᱯᱨᱮᱜᱱᱮᱱᱴ ᱞᱮᱱᱠᱷᱟᱱ, ᱱᱩᱭ ᱠᱩᱲᱤ ᱜᱤᱫᱽᱨᱟᱹ ᱞᱟᱹᱜᱤᱫ ᱛᱮ ᱡᱟᱦᱟᱸᱭ ᱠᱚᱲᱟ ᱵᱟᱯᱞᱟ ᱞᱟᱹᱜᱤᱫ ᱨᱮᱵᱮᱱᱟᱭ, ᱩᱱᱤᱭᱟᱜ ᱛᱟᱭᱚᱢ ᱠᱚᱲᱟ ᱠᱩᱲᱤ ᱠᱤᱱ ᱛᱤᱨᱤ ᱡᱩᱨᱤ ᱞᱮᱠᱟᱛᱮ ᱠᱚ ᱢᱤᱫ ᱠᱤᱱᱟ᱾ ᱱᱚᱣᱟ ᱨᱮᱦᱚᱸ ᱥᱟᱱᱟᱢ ᱵᱟᱯᱞᱟ ᱠᱟᱹᱢᱤ ᱦᱚᱨᱟ ᱠᱩᱲᱤ ᱚᱲᱟᱜ ᱨᱮᱜᱮ ᱦᱩᱭᱩᱜᱼᱟ᱾ ᱱᱚᱣᱟ ᱵᱟᱯᱞᱟ ᱜᱮ ᱠᱤᱨᱤᱧ ᱡᱟᱶᱟᱭ ᱵᱟᱯᱞᱟ ᱠᱚ ᱢᱮᱛᱟᱜᱼᱟ᱾ ᱚᱨ ᱤᱛᱩᱫ ᱵᱟᱯᱞᱟ᱾ ᱱᱚᱣᱟ ᱟᱸᱡᱚᱢ ᱨᱮᱜᱮ ᱚᱠᱟ ᱞᱮᱠᱟ ᱪᱚ ᱢᱤᱫᱴᱟᱝ ᱵᱩᱡᱷᱟᱹᱜ ᱠᱟᱱᱟ᱾ ᱥᱮᱫᱟᱭ ᱫᱚ ᱱᱚᱣᱟ ᱵᱟᱯᱞᱟ ᱦᱚᱸ ᱛᱟᱦᱮᱸ ᱠᱟᱱᱟ᱾ ᱢᱮᱱᱮᱫ, ᱢᱤᱫᱴᱟᱝ ᱠᱚᱲᱟ ᱢᱤᱫᱴᱤᱡ ᱠᱩᱲᱤ ᱠᱩᱥᱤᱭᱟᱭ ᱠᱷᱟᱱᱮ ᱡᱳᱨ ᱠᱟᱛᱮ ᱢᱚᱞᱚᱝ ᱨᱮ ᱥᱤᱸᱫᱩᱨᱮ ᱜᱷᱟᱥᱟᱣ ᱛᱟᱦᱮᱸᱫ ᱟᱨ ᱚᱨ ᱜᱷᱟᱪ ᱜᱷᱟᱪᱟᱣ ᱠᱟᱛᱮ ᱟᱭᱟᱜ ᱚᱲᱟᱜ ᱮ ᱟᱹᱜᱩᱭ ᱛᱟᱦᱮᱸᱫ᱾ ᱡᱟᱦᱟᱸ ᱛᱤᱱ ᱢᱟᱨᱟᱝ ᱮᱴᱠᱮᱴᱚᱬᱮ ᱜᱮ ᱥᱤᱨᱡᱟᱹᱜ ᱨᱮᱦᱚᱸ, ᱤᱛᱩᱫ ᱫᱟᱲᱮ ᱠᱟᱣᱫᱮᱭᱟᱭ ᱢᱟᱱᱮ ᱵᱟᱹᱦᱩ ᱫᱚ ᱟᱭᱤᱡ ᱜᱮ ᱛᱟᱦᱮᱱᱟᱭ᱾ ᱢᱮᱱᱠᱷᱟᱱ ᱛᱟᱭᱚᱢ ᱛᱟᱭᱚᱢ ᱛᱮᱠᱚ ᱧᱮᱞ ᱠᱮᱫᱟ, ᱱᱚᱣᱟ ᱥᱮᱨᱣᱟ ᱫᱚ ᱟᱹᱰᱤ ᱜᱮ ᱵᱟᱹᱲᱤᱡ ᱜᱮᱛᱟᱵᱚᱱᱟ᱾ ᱚᱱᱟᱛᱮ ᱢᱟᱹᱡᱷᱤ ᱢᱟᱯᱟᱡᱤ ᱜᱟᱞᱢᱟᱨᱟᱣ ᱢᱤᱫ ᱠᱟᱛᱮ ᱛᱚᱞ ᱜᱚᱴᱟ ᱠᱮᱫᱟ ᱠᱚ, ᱚᱨ ᱤᱛᱩᱫ ᱥᱮᱨᱣᱟ ᱫᱚ ᱮᱠᱟᱞ ᱢᱩᱪᱟᱹᱫ ᱛᱮᱜᱮ ᱦᱩᱭᱩᱜᱼᱟ᱾ ᱟᱨ ᱱᱚᱣᱟ ᱦᱚᱸ ᱜᱚᱴᱟᱭᱮᱱᱟ ᱡᱮ ᱱᱚᱣᱟ ᱟᱹᱨᱩ ᱯᱷᱮᱨᱟᱣ ᱨᱮᱱᱟᱜ ᱡᱟᱦᱟᱸᱭᱮ ᱨᱤᱠᱟᱹᱭᱟᱭ, ᱩᱱᱤ ᱫᱚ ᱟᱹᱰᱤ ᱠᱮᱴᱮᱡ ᱥᱟᱺᱦᱤᱡ ᱠᱚ ᱰᱟᱲᱚᱢᱮᱭᱟ᱾ ᱚᱱᱟ ᱯᱚᱨ ᱠᱷᱚᱱ ᱜᱮ ᱚᱨ ᱤᱛᱩᱫ ᱵᱟᱯᱞᱟ ᱫᱚ ᱟᱵᱚᱣᱟᱜ ᱥᱳᱥᱟᱭᱴᱤ ᱨᱮ ᱵᱟᱝ ᱧᱮᱞ ᱧᱟᱢᱚᱜᱼᱟ᱾